ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱱᱚᱣᱟ ᱱᱟᱣᱟ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱚᱠᱛᱚ ᱦᱩᱭ ᱜᱚᱫ ᱠᱟᱱᱟ ᱵᱟᱹᱥᱭᱟᱹᱢ ᱨᱮᱱᱟᱜ 9ᱴᱟ᱾ ᱱᱤᱛᱚᱜ ᱯᱮ ᱧᱮᱞ ᱠᱮᱫᱮᱭᱟ ᱱᱚᱰᱮ ᱱᱚᱜᱼᱚᱭ ᱜᱤᱛᱤᱡ ᱠᱮᱫᱮᱭᱟᱭ, ᱱᱚᱝᱠᱟᱭ ᱡᱟᱹᱯᱤᱫ ᱠᱮᱜᱼᱟ ᱱᱤᱛᱚᱜ ᱵᱟᱹᱥᱭᱟᱹᱢ ᱨᱮᱜᱮ᱾ ᱫᱚᱢᱮ ᱧᱩᱛ ᱨᱮ ᱵᱮᱨᱮᱫ ᱜᱚᱫᱚᱜ ᱫᱚᱭ, ᱵᱷᱳᱨ ᱨᱮ ᱵᱮᱨᱮᱫᱟᱭ, ᱵᱷᱳᱨ ᱨᱮ ᱵᱮᱨᱮᱫᱟᱭ ᱟᱨ ᱠᱷᱮᱞ ᱵᱟᱲᱟᱭᱟᱭ᱾ ᱟᱨ ᱚᱱᱟᱛᱮ ᱱᱤᱛᱚᱜ ᱥᱮᱛᱟᱜ ᱵᱮᱲᱟ ᱦᱚᱸ ᱞᱚᱜᱚᱱ ᱵᱤᱱᱟᱹ ᱡᱚᱢ ᱛᱮᱜᱮ ᱟᱫᱚ ᱱᱚᱜᱼᱚ ᱱᱚᱝᱠᱟ ᱟᱨᱚ ᱡᱟᱹᱯᱤᱫᱟᱭ᱾ ᱱᱤᱛᱚᱜ ᱯᱮ ᱧᱮᱞᱮᱫ, ᱱᱤᱛᱚᱜ ᱱᱚᱜᱼᱚ ᱱᱚᱝᱠᱟ ᱥᱤᱛᱩᱝ ᱠᱟᱜᱼᱟ, ᱯᱩᱨᱟᱹ ᱥᱤᱛᱩᱝ ᱵᱩᱡᱷᱟᱹᱜ ᱠᱟᱱᱟ ᱟᱞᱮ ᱥᱮᱱ ᱫᱚ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱢᱟᱹᱰᱤ ᱠᱚᱫᱚ ᱦᱟᱸᱜ ᱫᱷᱩᱨᱟᱹᱣ ᱦᱩᱭᱮᱱᱟ᱾ ᱟᱨ ᱱᱤᱛᱚᱜ ᱫᱚ ᱦᱟᱸᱜ ᱪᱮᱫ ᱵᱚᱱ ᱪᱤᱠᱟᱹᱭᱟ, ᱧᱮᱞ ᱦᱩᱭᱩᱜᱼᱟ᱾ ᱟᱨ ᱵᱤᱴᱤ ᱫᱚ ᱱᱟᱦᱟᱜ ᱢᱮᱱᱮᱫᱼᱟᱭ ᱛᱚ ᱞᱩᱜᱽᱲᱤ ᱠᱚ ᱱᱟᱦᱟᱜ ᱥᱟᱯᱷᱟ ᱦᱩᱭᱩᱜᱼᱟ, ᱟᱹᱰᱤ ᱟᱢᱫᱟ ᱞᱮ ᱚᱸᱡᱽᱨᱟ ᱜᱤᱰᱤ ᱠᱟᱜᱼᱟ᱾ ᱟᱫᱚ ᱚᱱᱟ ᱠᱚ ᱥᱟᱯᱷᱟ ᱨᱮᱱᱟᱜ ᱱᱟᱦᱟᱜ ᱞᱟᱹᱭᱮᱫᱼᱟᱭ, ᱛᱚ ᱠᱟᱹᱴᱤᱡ ᱡᱤᱨᱟᱹᱣ ᱵᱟᱲᱟ ᱞᱮᱱ ᱜᱮ, ᱤᱱᱟᱹ ᱯᱚᱨᱮ ᱱᱟᱦᱟᱜ ᱥᱟᱯᱷᱟᱭ ᱮᱦᱚᱵᱟ᱾ ᱛᱚ ᱜᱟᱛᱮ ᱠᱚ, ᱛᱮᱦᱮᱧ ᱦᱟᱸᱜ ᱞᱩᱜᱽᱲᱤ ᱥᱟᱯᱷᱟ ᱱᱟᱦᱟᱜ, ᱚᱱᱟ ᱥᱟᱶ ᱥᱟᱶᱛᱮ ᱟᱨᱚ ᱢᱤᱫᱴᱟᱝ ᱦᱟᱦᱟᱲᱟ ᱡᱤᱱᱤᱥ ᱤᱧ ᱫᱮᱠᱷᱟᱣ ᱟᱯᱮ ᱛᱟᱵᱚᱱᱟ ᱟᱞᱮ ᱥᱮᱫ ᱨᱮᱱᱟᱜ ᱥᱮ ᱟᱞᱮᱭᱟᱜ᱾ ᱛᱚ ᱧᱮᱞ ᱟᱵᱚᱱ, ᱟᱨ ᱱᱚᱣᱟ ᱵᱷᱤᱰᱤᱭᱳ ᱡᱩᱫᱤ ᱱᱟᱦᱟᱜ ᱵᱚᱱ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ, ᱠᱚᱢᱮᱱᱴ ᱟᱞᱚ ᱵᱚᱱ ᱦᱤᱲᱤᱧ ᱢᱟ᱾ ᱟᱨ ᱥᱟᱶ ᱥᱟᱶᱛᱮ ᱡᱟᱦᱟᱸᱭ ᱡᱩᱫᱤ ᱵᱚᱱ ᱱᱟᱣᱟ ᱜᱮᱭᱟ ᱱᱚᱣᱟ ᱪᱮᱱᱮᱞ ᱨᱮ, ᱮᱱᱠᱷᱟᱱ ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱜᱟᱛᱮ ᱠᱚ, ᱱᱚᱜᱼᱚᱭ ᱯᱮ ᱧᱮᱞᱮᱫ ᱛᱟᱵᱚᱱᱟ ᱱᱚᱰᱮ, ᱱᱚᱜᱼᱚ ᱱᱟ ᱫᱚ ᱠᱩᱧ ᱠᱚ ᱢᱮᱛᱟᱜᱼᱟ᱾ ᱟᱨ ᱱᱚᱣᱟ ᱠᱩᱧ ᱫᱚ ᱱᱟᱦᱟᱜ ᱟᱞᱮᱭᱟᱜ ᱠᱟᱱ ᱜᱮᱭᱟ᱾ ᱟᱨ ᱟᱞᱮ ᱴᱚᱞᱟ ᱨᱮ ᱠᱩᱧ ᱜᱮ ᱢᱮᱱᱟᱜᱼᱟ᱾ ᱰᱷᱟᱝᱠᱚᱲ ᱠᱚᱫᱚ ᱱᱟᱦᱟᱜ ᱵᱟᱹᱪᱩᱜ ᱟᱹᱱᱤᱡᱼᱟ᱾ ᱟᱫᱚ ᱱᱚᱣᱟ ᱠᱩᱧ ᱠᱷᱚᱱᱟᱜ ᱜᱮ ᱵᱟᱹᱞᱴᱤᱱ ᱛᱮ ᱫᱟᱜ ᱞᱮ ᱜᱚᱦᱚᱲ ᱨᱟᱠᱟᱵᱟ ᱟᱨ ᱞᱩᱜᱽᱲᱤ ᱞᱟᱯᱚ ᱠᱚᱞᱮ ᱥᱟᱵᱚᱱᱟ, ᱡᱚᱢ ᱞᱟᱹᱜᱤᱫ ᱧᱩ ᱞᱟᱹᱜᱤᱫ ᱫᱟᱜ ᱦᱚᱸ ᱱᱚᱣᱟ ᱠᱚᱞᱮ ᱜᱚᱦᱚᱲ ᱨᱟᱠᱟᱵᱟᱞᱮ᱾ ᱟᱨ ᱱᱚᱰᱮᱱᱟᱜ ᱚᱱᱟ ᱠᱩᱧ ᱨᱮᱱᱟᱜ ᱫᱟᱜ ᱜᱚᱦᱚᱲ ᱨᱟᱠᱟᱵ ᱠᱟᱛᱮ ᱱᱟᱦᱟᱜ ᱱᱩᱭ ᱵᱤᱴᱤ ᱟᱭᱳ ᱧᱮᱞᱮ ᱠᱟᱱᱟ ᱯᱮ ᱱᱚᱰᱮ, ᱞᱩᱜᱽᱲᱤ ᱠᱚ ᱱᱟᱦᱟᱜ ᱛᱟᱞᱮ ᱥᱟᱯᱷᱟᱭᱮᱫᱼᱟᱭ᱾ ᱟᱨ ᱱᱚᱜᱼᱚᱭ ᱱᱚᱣᱟ ᱠᱚᱫᱚ ᱥᱟᱯᱷᱟ ᱧᱚᱜ ᱠᱟᱱᱟ ᱵᱟᱹᱞᱴᱤᱱ ᱠᱚᱨᱮᱱᱟᱜ ᱫᱚ, ᱱᱚᱜᱼᱚ ᱱᱟ ᱠᱚ ᱱᱚᱝᱠᱟ ᱫᱚᱦᱚ ᱜᱤᱰᱤ ᱠᱟᱜᱼᱟ, ᱱᱚᱣᱟ ᱠᱚᱫᱚ ᱥᱟᱯᱷᱟᱭᱟ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱚᱱᱮ ᱥᱟᱵᱚᱱ ᱠᱚ ᱞᱟᱜᱟᱣ ᱠᱟᱛᱮ ᱱᱟᱦᱟᱜ ᱪᱷᱩᱴᱟᱹᱣ ᱟᱠᱟᱱᱟ ᱟᱭ᱾ ᱱᱚᱜᱼᱚᱭ ᱯᱮ ᱧᱮᱞᱮᱫ ᱛᱟᱵᱚᱱᱟ, ᱟᱹᱰᱤ ᱟᱢᱫᱟ ᱞᱮ ᱡᱚᱛᱚ ᱞᱮ ᱚᱸᱡᱽᱨᱟ ᱪᱟᱵᱟ ᱞᱮᱫ ᱛᱟᱦᱮᱱᱟ, ᱟᱹᱰᱤ ᱰᱷᱮᱨ᱾ ᱟᱫᱚ ᱡᱚᱛᱚᱭ ᱥᱟᱯᱷᱟᱭᱮᱫᱼᱟ ᱱᱟᱦᱟᱜ᱾ ᱛᱟᱥᱮ ᱠᱟᱜ ᱟᱢ ᱥᱮ ᱟᱹᱣᱨᱤ? ᱢᱤᱫᱴᱮᱱ ᱦᱚᱸ ᱟᱹᱣᱨᱤᱢ ᱛᱟᱥᱮ? ᱛᱤᱨᱮ ᱨᱚᱦᱚᱲᱚᱜᱼᱟ? ᱱᱚᱜᱼᱚ ᱱᱚᱝᱠᱟ ᱛᱟᱵᱚᱱ ᱚᱸᱰᱮ ᱞᱩᱜᱽᱲᱤ ᱠᱚᱭ ᱯᱷᱟᱨᱪᱟᱭᱮᱫᱼᱟ᱾ ᱱᱚᱜᱼᱚᱭ ᱧᱮᱞᱮ ᱠᱟᱱᱟ ᱯᱮ, ᱟᱹᱰᱤ ᱟᱢᱫᱟ ᱨᱮ ᱚᱸᱡᱽᱨᱟ ᱡᱟᱣᱨᱟ ᱞᱮᱫᱼᱟ ᱮᱠᱫᱚᱢ᱾ ᱟᱢᱟᱜ ᱤᱧ ᱫᱮᱠᱷᱟᱣᱟ, ᱟᱭ ᱛᱟᱢ ᱢᱤᱫᱴᱟᱝ᱾ ᱦᱚᱸ, ᱚᱱᱟᱧ ᱮᱢ ᱟᱠᱟᱫ ᱢᱮ, ᱯᱷᱟᱨᱪᱟ ᱦᱚᱪᱚᱭᱮᱫ ᱢᱮ, ᱛᱚᱵᱮ᱾ ᱱᱟᱜᱼᱟᱭ ᱛᱟᱢ ᱢᱤᱫᱴᱟᱝ, ᱱᱟᱜᱼᱟᱭ ᱛᱟᱢ ᱢᱤᱫᱴᱟᱝ, ᱱᱟᱜᱼᱟᱭ ᱛᱟᱢ ᱢᱤᱫᱴᱟᱝ᱾ ᱛᱚᱵᱮ, ᱦᱚᱸ, ᱱᱩᱱᱟᱹᱜ᱾ ᱚᱱᱟ ᱤᱧᱟᱹᱜ ᱦᱚᱸ ᱩᱱᱟᱹᱜ ᱛᱟᱦᱮᱸ ᱠᱟᱱᱟ, ᱚᱱᱟ ᱠᱚ ᱡᱚᱛᱚᱧ ᱡᱚᱸᱡᱽᱨᱟ ᱪᱟᱵᱟ ᱞᱮᱜᱼᱟ᱾ ᱟᱫᱚ ᱚᱱᱟ ᱠᱚ ᱡᱚᱛᱚᱭ ᱯᱷᱟᱨᱪᱟᱭᱮᱜᱼᱟ, ᱪᱷᱩᱴᱟᱹᱣ ᱠᱟᱱᱟᱭ᱾ ᱱᱚᱜᱼᱚᱭ ᱧᱮᱞᱮ ᱠᱟᱱᱟ ᱵᱚᱱ ᱱᱚᱝᱠᱟ᱾ ᱟᱨ ᱟᱞᱮ ᱫᱚ ᱵᱟᱸᱫᱷ ᱠᱚ ᱯᱩᱠᱷᱨᱤ ᱠᱚᱢᱟ ᱥᱩᱨ ᱨᱮ ᱵᱟᱹᱪᱩᱜ ᱟᱹᱱᱤᱡ ᱛᱟᱞᱮᱭᱟ᱾ ᱟᱫᱚ ᱱᱚᱜᱼᱚ ᱱᱚᱸᱰᱮ ᱛᱟᱵᱚᱱ ᱱᱚᱜᱼᱚ ᱱᱚᱝᱠᱟᱱᱟᱜ, ᱚᱱᱟ ᱵᱚᱱ ᱧᱮᱞ ᱟᱠᱟᱫ ᱢᱟᱲᱟᱝ ᱨᱮ, ᱱᱚᱜᱼᱚᱭ ᱧᱮᱞ ᱞᱮᱜᱼᱟ᱾ ᱟᱫᱚ ᱱᱚᱜᱼᱚᱭ ᱫᱚᱥᱨᱟ ᱛᱮ ᱧᱮᱞ ᱛᱟᱵᱚᱱ ᱯᱮ, ᱱᱚᱜᱼᱚ ᱱᱚᱸᱰᱮ ᱜᱮ ᱫᱟᱜ ᱢᱮᱱᱟᱜᱼᱟ ᱱᱚᱣᱟ ᱵᱷᱤᱛᱤᱨ ᱨᱮ᱾ ᱵᱷᱤᱛᱤᱨ ᱨᱮ ᱫᱟᱜ ᱢᱮᱱᱟᱜᱼᱟ, ᱦᱟᱱᱮ ᱛᱚᱨᱟᱱ ᱫᱟᱜ, ᱦᱟᱱᱮ ᱟᱹᱰᱤ ᱧᱟᱞᱟᱫ ᱨᱮ ᱫᱟᱜ ᱢᱮᱱᱟᱜᱼᱟ᱾ ᱟᱨ ᱚᱱᱟ ᱫᱟᱜ ᱜᱮ ᱚᱱᱟ ᱵᱟᱹᱞᱴᱤᱱ ᱛᱮ ᱱᱟᱦᱟᱜ ᱮ ᱜᱚᱦᱚᱲ ᱨᱟᱠᱟᱵᱮᱜᱼᱟᱭ ᱟᱨ ᱚᱱᱟᱴᱟᱜ ᱛᱮ ᱯᱷᱟᱨᱪᱟᱭᱮᱫᱼᱟ᱾ ᱛᱟᱦᱚᱞᱮ ᱛᱤᱱᱟᱹᱜ ᱠᱚᱥᱴᱚ᱾ ᱢᱟ, ᱡᱟᱦᱟᱸᱭ ᱠᱚ ᱡᱩᱫᱤ ᱟᱞᱮ ᱟᱹᱛᱩ ᱠᱚ ᱥᱮ ᱟᱞᱮ ᱫᱤᱥᱚᱢ ᱠᱚ ᱧᱮᱞ ᱥᱟᱱᱟ ᱯᱮᱭᱟ, ᱮᱱᱠᱷᱟᱱ ᱱᱚᱜᱼᱚ ᱱᱚᱝᱠᱟ ᱥᱤᱛᱩᱝ ᱫᱤᱱ ᱡᱩᱫᱤ ᱯᱮ ᱦᱤᱡᱩᱜᱼᱟ, ᱮᱱᱠᱷᱟᱱ ᱱᱚᱜᱼᱚ ᱱᱚᱝᱠᱟ ᱫᱟᱜ ᱠᱚᱫᱚ ᱟᱹᱰᱤ ᱯᱷᱟᱨᱟᱠ ᱨᱮ ᱛᱟᱦᱮᱱᱟ᱾ ᱟᱨ ᱱᱚᱜᱼᱚ ᱱᱚᱝᱠᱟ ᱠᱩᱧ ᱠᱚᱨᱮ ᱠᱷᱚᱱᱟᱜ ᱜᱚᱦᱚᱲ ᱨᱟᱠᱟᱵ ᱦᱩᱭᱩᱜᱼᱟ ᱵᱟᱹᱞᱴᱤᱱ ᱛᱮ᱾ ᱟᱨ ᱱᱚᱝᱠᱟ ᱩᱢᱩᱜ ᱦᱩᱭᱩᱜᱼᱟ᱾ ᱟᱨ ᱴᱟᱺᱰᱤ ᱡᱚᱝ ᱠᱚ ᱞᱟᱹᱜᱤᱫ ᱛᱮᱫᱚ ᱟᱹᱰᱤ ᱚᱥᱩᱵᱤᱫᱷᱟ ᱜᱮᱭᱟ, ᱢᱮᱱᱠᱷᱟᱱ ᱴᱟᱺᱰᱤ ᱡᱚᱝ ᱞᱟᱹᱜᱤᱫ ᱡᱟᱭᱜᱟ ᱫᱚ ᱢᱮᱱᱟᱜᱼᱟ, ᱢᱮᱱᱠᱷᱟᱱ ᱟᱫᱚ ᱚᱱᱮ ᱟᱹᱨᱩᱵᱚᱜ ᱞᱟᱹᱜᱤᱫ ᱫᱟᱜ ᱠᱚᱜᱮ ᱟᱹᱰᱤ ᱥᱚᱨᱴ ᱜᱮᱛᱟᱞᱮᱭᱟ, ᱢᱮᱱᱫᱚ ᱟᱹᱰᱤ ᱯᱷᱟᱨᱟᱠ ᱨᱮ ᱫᱟᱜ ᱦᱮᱱᱟᱜᱼᱟ, ᱟᱹᱰᱤ ᱧᱟᱞᱟᱫ ᱨᱮ ᱜᱚᱦᱚᱲ ᱨᱟᱠᱟᱵ ᱦᱩᱭᱩᱜᱼᱟ᱾ ᱚᱱᱟᱛᱮ ᱢᱟᱲᱟᱝ ᱫᱟᱜ ᱫᱚ ᱜᱚᱦᱚᱲ ᱨᱟᱠᱟᱵ ᱫᱚ ᱵᱟᱝᱟ, ᱢᱟᱲᱟᱝ ᱫᱚ ᱴᱟᱺᱰᱤ ᱡᱚᱝ ᱥᱮᱱᱚᱜ ᱢᱮ, ᱤᱱᱟᱹ ᱯᱚᱨᱮ ᱜᱚᱦᱚᱲ ᱨᱟᱠᱟᱵ ᱢᱮ ᱫᱟᱜ᱾ ᱟᱨ ᱵᱟᱝᱠᱷᱟᱱ ᱫᱚ ᱫᱟᱜ ᱜᱚᱦᱚᱲ ᱨᱟᱠᱟᱵ, ᱜᱚᱦᱚᱲ ᱨᱟᱠᱟᱵ ᱛᱮᱜᱮ ᱚᱱᱟ ᱠᱩᱧ ᱥᱩᱨ ᱠᱚᱨᱮ ᱜᱮᱢ ᱴᱟᱺᱰᱤ ᱠᱟᱜᱼᱟ ᱵᱟᱠᱷᱟᱡ, ᱵᱟᱝ ᱪᱮ? ᱞᱟᱹᱭ ᱧᱚᱜ ᱟᱠᱚ ᱢᱮ᱾ ᱵᱮᱥ ᱧᱚᱜ ᱞᱟᱹᱭ ᱟᱠᱚ, ᱵᱟᱠᱚ ᱟᱸᱡᱚᱢ ᱟᱠᱟᱫᱼᱟ᱾ ᱞᱟᱸᱜᱟ ᱪᱟᱵᱟᱭᱮᱱᱟ᱾ ᱞᱟᱸᱜᱟ ᱪᱟᱵᱟ᱾ ᱪᱮᱫ ᱞᱮᱠᱟᱭ ᱧᱮᱞᱮᱱ, ᱩᱵ ᱠᱚ ᱛᱟᱭ ᱪᱮᱫ ᱞᱮᱠᱟ ᱧᱮᱞᱮᱱ ᱛᱟᱭᱟ ᱢᱟᱥᱮ? ᱥᱩᱨ ᱧᱚᱜ ᱠᱷᱚᱱᱟᱜ ᱧᱮᱞ ᱢᱮᱥᱮ, ᱪᱮᱫ ᱞᱮᱠᱟ ᱩᱵ ᱠᱚ ᱧᱮᱞ ᱜᱚᱫ ᱮᱱ ᱛᱟᱭᱟ ᱩᱱᱤ᱾ ᱞᱩᱜᱽᱲᱤ᱾ ᱤᱧ ᱫᱚ ᱛᱟᱵᱚᱱ ᱱᱚᱜᱼᱚ ᱱᱚᱝᱠᱟ, ᱱᱚᱜᱼᱚ ᱱᱚᱣᱟᱧ ᱜᱚᱜ ᱠᱟᱫᱟ ᱛᱟᱵᱚᱱᱟ, ᱱᱚᱜᱼᱚ ᱱᱚᱝᱠᱟ ᱜᱷᱚᱲᱟ, ᱵᱟᱝ? ᱜᱷᱚᱲᱟ ᱟᱠᱟᱫ ᱢᱤᱭᱟᱹᱧ ᱥᱮ? ᱤᱧ ᱦᱮᱢᱮ ᱟᱠᱟᱫ ᱢᱮᱭᱟ? ᱞᱟᱹᱭ ᱢᱮ ᱢᱟ᱾ ᱞᱟᱹᱭ ᱟᱠᱚ ᱢᱮ, ᱞᱟᱹᱭ ᱟᱠᱚ ᱢᱮ ᱥᱮ ᱚᱸᱰᱮ᱾ ᱚᱸᱰᱮ ᱞᱟᱹᱭ ᱢᱮ᱾ ᱤᱧ ᱫᱚᱧ ᱦᱮᱢᱮ ᱠᱟᱱᱟ, ᱵᱟᱵᱟ ᱴᱷᱮᱱ ᱦᱮᱢᱮ ᱠᱟᱹᱱᱟᱹᱧ᱾ ᱢᱟ ᱫᱚ ᱛᱟᱵᱚ ᱞᱩᱜᱽᱲᱤ ᱪᱷᱟᱯᱟᱭᱮᱫᱼᱟ, ᱞᱟᱹᱭ ᱢᱮ᱾ ᱦᱮᱸ? ᱥᱮ? ᱦᱮᱸ? ᱚᱱᱟᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱝᱠᱟ ᱱᱟᱦᱟᱜ ᱫᱟᱜ ᱫᱚ ᱜᱚᱦᱚᱲ ᱨᱟᱠᱟᱵ ᱦᱩᱭᱩᱜᱼᱟ᱾ ᱱᱚᱜᱼᱚᱭ ᱵᱟᱹᱞᱴᱤᱱ ᱟᱬᱜᱚᱱ ᱠᱟᱱ ᱛᱟᱵᱚᱱᱟ ᱚᱱᱮ ᱚᱱᱠᱟ᱾ ᱢᱤᱫ ᱦᱚᱲ ᱜᱟᱱ ᱵᱟᱵᱮᱨ ᱨᱮ ᱡᱩᱞ᱾ ᱵᱟᱵᱮᱨ ᱱᱚᱜᱼᱚᱭ᱾ ᱢᱤᱫ ᱦᱚᱵᱚᱨ ᱜᱟᱱ ᱵᱟᱵᱮᱨ ᱛᱮ᱾ ᱱᱚᱜᱼᱚᱭ ᱫᱟᱜ ᱥᱮᱴᱮᱨᱮᱱᱟ, ᱚᱱᱮ ᱚᱱᱠᱟ᱾ ᱦᱮᱸ? ᱱᱚᱜᱼᱚ ᱱᱚᱝᱠᱟ᱾ ᱛᱤᱱᱟᱹᱜ ᱴᱷᱮᱱ ᱞᱮ ᱜᱟᱹᱴ ᱟᱠᱟᱫᱼᱟ? ᱱᱚᱜᱼᱚᱭ ᱢᱤᱫ ᱴᱷᱮᱱ, ᱱᱚᱜᱼᱚᱭ ᱢᱤᱫ ᱴᱷᱮᱱ᱾ ᱱᱚᱜᱼᱚ ᱱᱚᱝᱠᱟ ᱫᱟᱜ ᱟᱨ ᱜᱚᱦᱚᱲ ᱨᱟᱠᱟᱵ ᱦᱩᱭᱩᱜ ᱠᱟᱱᱟ᱾ ᱱᱚᱜᱼᱚᱭ ᱚᱱᱠᱟ ᱜᱚᱦᱚᱲ ᱨᱟᱠᱟᱵ ᱠᱮᱜᱼᱟᱭ ᱦᱟᱱᱮ᱾ ᱟᱨ ᱢᱟᱥᱮ, ᱩᱱᱟᱹᱜ ᱦᱚᱲᱟᱜ ᱞᱩᱜᱽᱲᱤ ᱥᱟᱯᱷᱟ ᱞᱟᱹᱜᱤᱫ ᱡᱩᱫᱤ ᱫᱟᱜ ᱱᱚᱝᱠᱟ ᱜᱚᱦᱚᱲ ᱨᱟᱠᱟᱵᱟᱢ, ᱮᱱᱠᱷᱟᱱ ᱛᱤᱱᱟᱹᱜ ᱠᱚᱥᱴᱚ, ᱞᱟᱸᱜᱟ ᱵᱩᱡᱷᱟᱹᱜᱼᱟ᱾ ᱡᱟᱦᱟᱸᱭ ᱜᱚᱦᱚᱲ ᱨᱟᱠᱟᱵᱟ, ᱩᱱᱤᱜᱮ ᱵᱩᱡᱷᱟᱹᱣᱟᱭ᱾